ᱵᱤᱴᱴᱩ ᱫᱟ, ᱟᱢ ᱱᱚᱣᱟ ᱢᱚᱧᱪ ᱨᱮ ᱟᱵᱚᱣᱟᱜ ᱥᱟᱱᱛᱟᱲ ᱥᱚᱢᱟᱡᱽ ᱛᱟᱭᱚᱢ ᱟᱠᱟᱱ ᱱᱚᱣᱟ ᱞᱟᱦᱟᱭ ᱞᱟᱹᱜᱤᱫ ᱥᱮ ᱟᱯᱮ ᱱᱚᱣᱟ ᱠᱚᱢᱤᱴᱤ ᱨᱮ ᱚᱠᱟᱴᱟᱜ ᱠᱚᱢᱤᱴᱤ, ᱤᱧ ᱟᱯᱮᱧ ᱥᱟᱨᱦᱟᱣᱮᱫ ᱯᱮᱭᱟ᱾ ᱪᱮᱫᱟᱜ ᱡᱮ ᱱᱚᱣᱟ ᱢᱚᱧᱪ ᱨᱮ ᱟᱯᱮ ᱥᱚᱢᱚᱭ ᱯᱮ ᱮᱢᱟᱣᱫᱤᱧᱟ, ᱚᱱᱟ ᱤᱭᱟᱹᱛᱮ ᱱᱚᱣᱟ ᱮᱵᱷᱮᱱ ᱟᱠᱷᱲᱟ ᱡᱟᱜᱟᱣ ᱵᱤᱡᱤ ᱠᱷᱚᱡ ᱚᱱᱛᱚᱨ ᱥᱟᱨᱦᱟᱣ ᱢᱚᱱᱮᱛᱮ ᱜᱚᱴᱟ ᱢᱚᱱᱮ ᱛᱮᱞᱮ ᱥᱟᱨᱦᱟᱣ ᱟᱨ ᱜᱩᱱ ᱢᱟᱱᱟᱣ ᱞᱮ ᱮᱢᱟ ᱯᱮ ᱠᱟᱱᱟ᱾ ᱫᱮ ᱫᱮᱞᱟ ᱦᱟᱺᱰᱤ ᱵᱟᱹᱴᱤ ᱴᱟᱺᱰᱤ ᱜᱚᱫᱟᱢ ᱠᱚᱨᱮ ᱢᱮᱱᱟᱜ ᱵᱚ, ᱡᱟᱣᱜᱮ ᱫᱟᱨᱮ ᱩᱢᱩᱞ ᱥᱟᱹᱨᱫᱤ ᱥᱤᱛᱩᱝ ᱨᱮ ᱵᱚ ᱫᱩᱲᱩᱵ ᱟᱠᱟᱱ, ᱮᱠᱮᱱ ᱵᱟᱨᱭᱟ ᱠᱟᱛᱷᱟ ᱫᱮᱞᱟ ᱟᱸᱡᱚᱢ ᱛᱟᱵᱚᱱ ᱯᱮ ᱥᱟᱱᱟᱢ ᱫᱤᱥᱚᱢ ᱵᱚᱭᱦᱟ ᱠᱚ᱾ ᱧᱮᱞ ᱟᱠᱟᱫ ᱜᱮᱭᱟ ᱵᱚ, 8 ᱥᱮ 9 ᱢᱟᱹᱦᱱᱟᱹ ᱦᱩᱭᱩᱜ ᱠᱟᱱᱟ ᱮᱵᱷᱮᱱ ᱟᱠᱷᱲᱟ ᱡᱟᱜᱟᱣ ᱵᱟᱹᱥᱤ᱾ ᱟᱭᱢᱟ ᱦᱚᱲ ᱫᱚ ᱵᱟᱠᱚ ᱵᱟᱰᱟᱭᱟ ᱚᱱᱟ ᱪᱮᱫ ᱠᱟᱱᱟ ᱟᱨ ᱪᱮᱫ ᱵᱟᱝ ᱠᱟᱱᱟ᱾ ᱮᱵᱷᱮᱱ ᱟᱠᱷᱲᱟ ᱡᱟᱜᱟᱣ ᱵᱟᱹᱥᱤ ᱫᱚ ᱱᱤᱭᱟᱹ ᱠᱟᱱᱟ, ᱟᱵᱚᱣᱟᱜ ᱚᱛ ᱦᱟᱥᱟ ᱡᱟᱭᱜᱟ ᱡᱚᱢᱤ ᱨᱟᱹᱠᱷᱤ ᱡᱚᱜᱟᱣ ᱟᱨᱮ ᱵᱟᱧᱪᱟᱣ ᱛᱟᱵᱚᱱᱟ᱾ ᱦᱟᱹᱴᱤᱭᱟᱹ ᱠᱚᱨᱮ, ᱫᱩᱢᱠᱟ, ᱯᱟᱠᱩᱲ, ᱟᱢ ᱟᱥᱟᱢ ᱦᱚᱸ ᱪᱟᱞᱟᱣ ᱢᱮ ᱛᱮᱦᱮᱧ, ᱚᱸᱰᱮ ᱦᱚᱸᱞᱮ ᱪᱟᱞᱟᱣ ᱟᱠᱟᱱᱟ᱾ ᱜᱳᱰᱰᱟ, ᱞᱤᱴᱤᱯᱟᱲᱟ, ᱦᱟᱹᱨᱤᱱᱪᱟᱨᱟ, ᱟᱢ ᱡᱟᱦᱟᱸ ᱨᱮᱜᱮ ᱛᱮᱦᱮᱧ ᱟᱢ ᱪᱟᱞᱟᱜ ᱢᱮ, ᱱᱩᱠᱩ ᱠᱚᱲᱟ ᱫᱚ ᱦᱟᱹᱴᱤᱭᱟᱹ ᱦᱟᱹᱴᱤᱭᱟᱹ ᱠᱚ ᱫᱷᱩᱨᱟᱹᱣ ᱟᱠᱟᱫᱟ᱾ ᱵᱤᱱᱟᱹ ᱥᱟᱵ ᱠᱟᱛᱮ, ᱮᱵᱷᱮᱱ ᱟᱠᱷᱲᱟ ᱡᱟᱜᱟᱣ ᱵᱟᱹᱥᱤ ᱨᱮ ᱵᱤᱱᱟᱹ ᱥᱟᱵ ᱠᱟᱛᱮ, ᱥᱟᱶᱛᱮ ᱥᱟᱨᱡᱚᱢ ᱰᱟᱹᱨ ᱟᱨ ᱴᱟᱢᱟᱠ ᱨᱩ ᱠᱟᱛᱮ ᱦᱚᱲ ᱫᱚ ᱱᱤᱭᱟᱹ ᱜᱮᱠᱚ ᱞᱟᱹᱭ ᱟᱠᱚ ᱠᱟᱱᱟ, ᱮᱵᱷᱮᱱ ᱟᱠᱷᱲᱟ ᱡᱟᱜᱟᱣ ᱵᱟᱹᱥᱤ ᱫᱚ ᱱᱤᱭᱟᱹ ᱠᱟᱱᱟ, ᱟᱵᱚᱣᱟᱜ ᱚᱛ ᱦᱟᱥᱟ ᱡᱟᱭᱜᱟ ᱡᱚᱢᱤ ᱵᱚᱱ ᱵᱟᱧᱪᱟᱣᱟ᱾ ᱚᱱᱟ ᱫᱚ ᱯᱟᱹᱦᱤᱞᱟᱜ ᱠᱟᱱᱟ᱾ ᱦᱚᱲ ᱦᱚᱲ ᱨᱮᱵᱚᱱ ᱞᱟᱹᱭ ᱛᱟᱦᱮᱱᱟ, ᱢᱮᱱᱠᱷᱟᱱ ᱜᱮᱨ ᱟᱹᱫᱤᱵᱟᱹᱥᱤ ᱢᱮᱛᱟᱜ ᱢᱮ, ᱯᱩᱨᱡᱟᱹ ᱛᱮ ᱵᱟᱵᱚᱱ ᱠᱤᱨᱤᱧ ᱟᱹᱠᱷᱨᱤᱧᱟ᱾ ᱟᱨ ᱫᱚᱥᱟᱨᱟᱜ ᱢᱩᱫᱽᱫᱟ ᱫᱚ ᱱᱤᱭᱟᱹ ᱠᱟᱱᱟ, ᱟᱵᱚ ᱥᱟᱱᱛᱟᱲ ᱥᱚᱢᱟᱡᱽ ᱨᱮᱱ ᱦᱟᱨᱟ ᱵᱩᱨᱩ ᱠᱟᱱ ᱠᱩᱲᱤ ᱜᱤᱫᱽᱨᱟᱹ ᱯᱚᱨ ᱡᱟᱹᱛ ᱨᱮ ᱵᱟᱵᱚᱱ ᱡᱟᱶᱟᱭ ᱪᱟᱞᱟᱣ ᱦᱚᱪᱚ ᱠᱚᱣᱟ᱾ ᱡᱩᱫᱤ ᱡᱟᱦᱟᱸᱭ ᱠᱩᱲᱤ ᱜᱤᱫᱽᱨᱟᱹ ᱡᱟᱶᱟᱭ ᱪᱟᱞᱟᱜ ᱠᱟᱱ, ᱛᱚ ᱩᱱᱤ ᱡᱟᱶᱟᱭ ᱪᱟᱞᱟᱣ ᱦᱚᱪᱚᱣᱟᱱ ᱜᱮ ᱦᱩᱭᱩᱜ, ᱢᱮᱱᱠᱷᱟᱱ ᱩᱱᱤ ᱟᱵᱚᱱᱟᱜ ᱥᱚᱢᱟᱡᱽ ᱞᱮᱠᱟᱛᱮ ᱦᱩᱫᱟᱹ ᱵᱟᱵᱚᱱ ᱮᱢᱟᱣᱟᱭᱟ᱾ ᱢᱮᱛᱟᱜ ᱢᱮ, ᱡᱟᱹᱛᱤ ᱟᱭ ᱟᱨ ᱱᱤᱵᱟᱥ ᱵᱟᱵᱚᱱ ᱵᱮᱱᱟᱣ ᱛᱟᱠᱚᱣᱟ᱾ ᱚᱱᱠᱟ ᱞᱮᱠᱟᱛᱮ ᱫᱚᱥᱟᱨᱟᱜ ᱢᱩᱫᱽᱫᱟ ᱫᱚ ᱱᱤᱭᱟᱹ ᱠᱟᱱᱟ ᱵᱚᱞᱮ, ᱟᱵᱚ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱯᱚᱨ ᱡᱟᱹᱛ ᱨᱮ ᱵᱟᱵᱚᱱ ᱡᱟᱶᱟᱭ ᱪᱟᱞᱟᱣ ᱦᱚᱪᱚ ᱠᱚᱣᱟ᱾ ᱪᱮᱫᱟᱜ ᱡᱮ ᱛᱮᱦᱮᱧ ᱩᱱᱠᱩ ᱡᱟᱶᱟᱭ ᱪᱟᱞᱟᱣ ᱠᱟᱛᱮ ᱟᱵᱚᱣᱟᱜ ᱠᱚᱲᱟᱢ ᱨᱮ ᱫᱮᱡ ᱠᱟᱛᱮ ᱛᱮᱦᱮᱧ ᱢᱩᱠᱷᱤᱭᱟᱹ ᱤᱞᱮᱠᱥᱚᱱ, ᱥᱚᱢᱤᱛᱤ, ᱣᱟᱨᱰ, ᱡᱮᱞᱟ ᱯᱚᱨᱤᱥᱚᱫ ᱠᱚ ᱞᱟᱹᱲᱦᱟᱹᱭ ᱠᱟᱱᱟ᱾ ᱟᱵᱚᱣᱟᱜ ᱚᱱᱟ ᱯᱷᱤᱨᱤ ᱫᱟᱠᱟ ᱠᱚ ᱨᱮᱡ ᱵᱚᱱᱟ᱾ ᱟᱫᱚ ᱮᱵᱷᱮᱱ ᱟᱠᱷᱲᱟ ᱡᱟᱜᱟᱣ ᱵᱟᱹᱥᱤ ᱨᱮᱭᱟᱜ ᱫᱚᱥᱟᱨᱟᱜ ᱢᱮᱱ ᱡᱚᱝ ᱫᱚ ᱱᱤᱭᱟᱹ ᱜᱮ ᱠᱟᱱᱟ᱾ ᱟᱨ ᱫᱮᱞᱟ ᱛᱮᱥᱟᱨᱟᱜ ᱤᱧ ᱞᱟᱹᱭ ᱟᱵᱚᱱᱟ, ᱧᱤᱫᱟᱹ ᱢᱮᱞᱟ ᱦᱚᱸᱞᱮ ᱵᱚᱱᱫ ᱮᱫᱟ᱾ ᱪᱮᱫᱟᱜ ᱞᱮ ᱵᱚᱱᱫ ᱮᱫᱟ? ᱛᱮᱦᱮᱧ ᱵᱚᱱ ᱧᱮᱞ ᱠᱮᱭᱟ, ᱱᱚᱰᱮ ᱜᱮ ᱛᱮᱦᱮᱧ ᱢᱮᱞᱟ ᱦᱩᱭᱩᱜ ᱠᱟᱱᱟ ᱟᱨ ᱧᱤᱫᱟᱹ ᱦᱚᱸ ᱢᱮᱞᱟ ᱦᱩᱭᱩᱜᱼᱟ᱾ ᱧᱤᱫᱟᱹ ᱢᱮᱞᱟ ᱨᱮᱫᱚ ᱟᱵᱚᱣᱟᱜ ᱟᱹᱰᱤ ᱪᱷᱟᱹᱛᱤ ᱦᱩᱭᱩᱜ ᱠᱟᱱᱟ, ᱟᱹᱰᱤ ᱢᱩᱥᱠᱤᱞ ᱦᱩᱭᱩᱜ ᱠᱟᱱᱟ᱾ ᱛᱮᱦᱮᱧ ᱦᱟᱨᱮᱠ ᱢᱮᱞᱟ ᱨᱮ ᱛᱮᱦᱮᱧ ᱦᱚᱲ ᱦᱚᱯᱚᱱ ᱥᱟᱶᱛᱮ ᱟᱹᱰᱤ ᱱᱟᱦᱟᱪᱟᱨ, ᱜᱷᱟᱴᱱᱟ, ᱵᱚᱞᱚᱛᱠᱟᱨ, ᱟᱨ ᱵᱚᱱ ᱟᱸᱡᱚᱢ ᱠᱟᱫᱟ, ᱚᱠᱚᱭᱟᱜ ᱢᱳᱵᱟᱭᱤᱞ ᱪᱚ ᱠᱩᱢᱵᱽᱲᱩᱭᱮᱱᱟ, ᱚᱠᱚᱭ ᱪᱚᱠᱚ ᱜᱚᱡ ᱠᱮᱫᱮᱭᱟ, ᱚᱠᱚᱭ ᱢᱚᱴᱚᱨ ᱥᱟᱭᱠᱮᱞ ᱪᱚ ᱠᱩᱢᱵᱽᱲᱩᱭᱮᱱᱟ᱾ ᱚᱱᱟ ᱤᱭᱟᱹᱛᱮ ᱫᱟᱭᱟ ᱠᱟᱛᱮ ᱧᱤᱫᱟᱹ ᱢᱮᱞᱟ ᱫᱚ ᱵᱟᱵᱚᱱ ᱢᱮᱞᱟᱭ ᱢᱟ᱾ ᱧᱤᱫᱟᱹ ᱢᱮᱞᱟ ᱫᱚ ᱵᱚᱭᱦᱟ ᱟᱵᱚ ᱥᱟᱱᱛᱟᱲ ᱥᱚᱢᱟᱡᱽ ᱞᱟᱹᱜᱤᱫ ᱟᱹᱰᱤ ᱢᱟᱨᱟᱝ ᱪᱮᱞᱮᱧᱡᱽ ᱠᱟᱱᱟ, ᱠᱮᱱᱥᱟᱨ ᱠᱟᱱᱟ᱾ ᱡᱟᱵ ᱛᱟᱠ ᱱᱚᱣᱟ ᱧᱤᱫᱟᱹ ᱢᱮᱞᱟ ᱵᱟᱵᱚᱱ ᱵᱚᱱᱫᱟ, ᱛᱚ ᱱᱤᱭᱟᱹ ᱫᱤᱥᱟᱹ ᱛᱮ ᱱᱚᱣᱟ ᱵᱚᱱᱫ ᱨᱮ ᱫᱟᱭᱟ ᱠᱟᱛᱮ ᱱᱚᱣᱟ ᱵᱟᱸᱫᱮ ᱨᱮ ᱛᱤᱱᱟᱹᱜ ᱦᱚᱲ ᱯᱮ ᱪᱟᱯᱟᱜ ᱠᱟᱱ, ᱥᱮ ᱱᱚᱣᱟ ᱢᱟᱱᱚᱛ ᱢᱤᱫᱴᱮᱱ ᱨᱮ ᱢᱚᱡᱽ ᱨᱮ ᱢᱮᱱᱟᱜ ᱯᱮ, ᱛᱤᱥ ᱦᱚᱸ ᱟᱵᱚᱣᱟᱜ ᱥᱟᱱᱛᱟᱲ ᱥᱚᱢᱟᱡᱽ ᱵᱟᱝᱜᱮ ᱞᱟᱦᱟᱜ ᱛᱟᱵᱚᱱᱟ᱾ ᱟᱞᱮ ᱫᱚ ᱱᱚᱣᱟ ᱯᱮᱭᱟ ᱠᱟᱛᱷᱟ ᱜᱮᱞᱮ ᱞᱟᱹᱭ ᱟᱵᱚ ᱠᱟᱱᱟ᱾ ᱟᱨ ᱛᱮᱦᱮᱧ ᱤᱧ ᱞᱟᱹᱭ ᱟᱸᱡᱚᱢ ᱟᱵᱚᱱ ᱠᱟᱱᱟ, ᱜᱟᱯᱟ ᱦᱚᱸ ᱵᱟᱹᱨᱭᱟᱹ ᱨᱮ ᱯᱮ ᱫᱤᱱ ᱨᱮᱭᱟᱜ ᱠᱟᱰᱟ ᱨᱚᱯᱚᱲ ᱨᱮ ᱢᱮᱱᱟᱜᱼᱟ᱾ ᱛᱚ ᱱᱩᱠᱩ ᱮᱵᱷᱮᱱ ᱟᱠᱚᱣᱟᱜ ᱡᱟᱜᱟᱨ ᱵᱟᱹᱭᱥᱤ ᱨᱮᱱᱟᱜ ᱢᱚᱧᱪ ᱦᱚᱸ ᱚᱸᱰᱮ ᱜᱟᱯᱟ ᱢᱮᱱᱟᱜᱼᱟ᱾ ᱜᱟᱯᱟ ᱵᱚᱱ ᱧᱮᱞ ᱧᱟᱢ ᱠᱤᱱᱟ ᱢᱩᱠᱮᱥ ᱥᱟᱶᱛᱮ ᱢᱮᱨᱤ ᱞᱤᱰᱟᱨ ᱠᱚᱫᱚ ᱯᱟᱸᱪᱡᱷᱟᱲᱤ ᱯᱨᱚᱠᱷᱚᱸᱰ ᱛᱮ ᱠᱤᱱ ᱪᱟᱞᱟᱜ ᱠᱟᱱᱟ ᱜᱟᱯᱟ᱾ ᱟᱫᱚ ᱢᱟ ᱵᱚᱭᱦᱟ ᱫᱤᱥᱟᱹᱭ ᱛᱟᱵᱚᱱ ᱯᱮ, ᱟᱵᱚᱣᱟᱜ ᱚᱛ ᱦᱟᱥᱟ ᱡᱟᱭᱜᱟ ᱡᱚᱢᱤ ᱫᱚ ᱵᱟᱵᱚᱱ ᱠᱤᱨᱤᱧ ᱟᱹᱠᱷᱨᱤᱧᱟ᱾ ᱟᱵᱚ ᱥᱟᱱᱛᱟᱲ ᱥᱚᱢᱟᱡᱽ ᱨᱮᱱ ᱠᱩᱲᱤ ᱜᱤᱫᱽᱨᱟᱹ ᱯᱚᱨ ᱡᱟᱹᱛ ᱨᱮᱵᱚᱱ ᱪᱟᱞᱟᱣ ᱦᱚᱪᱚ ᱠᱚᱣᱟ ᱟᱨ ᱧᱤᱫᱟᱹ ᱢᱮᱞᱟ ᱞᱮᱠᱟᱱᱟᱜ ᱯᱨᱳᱜᱨᱟᱢ ᱫᱚᱵᱚᱱ ᱵᱚᱱᱫᱟ᱾ ᱦᱚᱞᱟ ᱢᱟᱫᱷᱮᱨ ᱛᱮᱦᱮᱧ ᱵᱚᱱ ᱵᱟᱰᱟᱭ ᱜᱮᱭᱟ, ᱜᱚᱰᱰᱟ ᱡᱮᱞᱟ ᱨᱮᱭᱟᱜ ᱨᱚᱛᱚᱱᱯᱩᱨ ᱥᱟᱭᱤᱰ ᱨᱮ ᱵᱤᱱᱚᱭᱯᱩᱨ ᱢᱮᱱᱟᱜᱼᱟ, ᱚᱸᱰᱮ ᱵᱟᱨᱭᱟ ᱠᱚᱲᱟ ᱠᱚ ᱜᱚᱡ ᱠᱮᱫ ᱠᱤᱱᱟᱹ᱾ ᱛᱤ ᱦᱚᱲ ᱠᱚ ᱢᱮᱱᱟ ᱠᱟᱱᱟ, ᱦᱚᱲ ᱜᱮᱠᱚ ᱜᱚᱡ ᱮᱱᱟ, ᱛᱤ ᱵᱟᱠᱚ ᱢᱮᱱᱟ ᱞᱮᱠᱷᱟᱡ ᱵᱟᱝ ᱦᱩᱭ ᱠᱚᱜᱼᱟ᱾ ᱚᱱᱟ ᱤᱭᱟᱹᱛᱮ ᱡᱟᱹᱥᱛᱤ ᱵᱟᱝ ᱨᱚᱲ ᱠᱟᱛᱮ ᱱᱚᱰᱮ ᱜᱮ ᱠᱟᱛᱷᱟ ᱫᱚᱧ ᱫᱚᱦᱚᱭᱮᱫᱟ᱾ ᱟᱨ ᱟᱵᱚᱣᱟᱜ ᱵᱟᱧᱪᱟᱣ ᱫᱚ ᱱᱤᱭᱟᱹ ᱠᱟᱱ ᱜᱮᱭᱟ᱾ ᱟᱨ ᱢᱤᱫᱴᱮᱡ ᱵᱚᱱ ᱫᱤᱥᱟᱹᱭᱟ, ᱱᱚᱣᱟ ᱫᱚ ᱢᱤᱫᱴᱮᱡ ᱦᱚᱲ ᱦᱚᱯᱚᱱ ᱠᱚᱣᱟᱜ ᱥᱚᱝᱜᱚᱴᱷᱚᱱ ᱠᱟᱱᱟ᱾ ᱟᱨ ᱱᱚᱣᱟ ᱥᱚᱝᱜᱚᱴᱷᱚᱱ ᱫᱚ ᱡᱟᱦᱟᱱᱟᱜ ᱨᱟᱡᱽᱱᱤᱛᱤᱠ ᱯᱟᱨᱴᱤ ᱥᱮ ᱫᱷᱚᱨᱚᱢ ᱠᱚᱨᱚᱢ ᱥᱟᱶᱛᱮ ᱫᱚ ᱠᱳᱭ ᱛᱟᱞᱩᱠ ᱵᱟᱹᱱᱩᱜ ᱛᱟᱭᱟ᱾ ᱱᱤᱭᱟᱹ ᱫᱚ ᱠᱷᱩᱫ ᱟᱯᱱᱮ ᱟᱯ ᱨᱮ ᱛᱤᱸᱜᱩ ᱠᱮᱴᱮᱡ ᱟᱠᱟᱱᱟ᱾ ᱱᱚᱣᱟ ᱫᱚ ᱫᱷᱚᱨᱚᱢ ᱠᱚᱨᱚᱢ ᱥᱮ ᱨᱟᱡᱽᱱᱤᱛᱤᱠ ᱯᱟᱨᱴᱤ ᱫᱚ ᱠᱟᱵᱷᱤ ᱜᱮ ᱵᱟᱭ ᱪᱟᱞᱟᱜᱼᱟ᱾ ᱢᱟ ᱱᱚᱣᱟ ᱨᱚᱲ ᱠᱟᱛᱮ ᱜᱮ ᱤᱧ ᱥᱮᱫ ᱠᱷᱚᱱ ᱟᱜᱟᱨ ᱜᱟᱹᱞᱛᱤ ᱥᱮ ᱦᱩᱭᱱᱟ, ᱟᱯᱮ ᱫᱤᱥᱚᱢ ᱯᱮᱲᱟ, ᱟᱯᱮ ᱤᱧ ᱟᱯᱮ ᱨᱮᱱ ᱠᱟᱹᱴᱤᱡ ᱵᱚᱭᱦᱟ ᱢᱮᱱ ᱠᱟᱛᱮ ᱤᱧ ᱯᱮ ᱤᱠᱟᱹ ᱠᱟᱹᱧᱟ᱾ ᱟᱭᱢᱟ ᱥᱟᱨᱦᱟᱣ᱾